ᱵᱟᱹᱭᱥᱟᱹᱠᱷ ᱪᱟᱸᱫᱳ ᱨᱤᱱᱤᱡ ᱠᱩᱱᱟᱹᱢᱤ ᱪᱟᱸᱫᱳ ᱨᱩᱯ ᱛᱮ ᱚᱞ ᱜᱩᱨᱩ ᱯᱚᱱᱰᱤᱛ ᱨᱚᱜᱷᱩᱱᱟᱛᱷ ᱢᱩᱨᱢᱩ ᱛᱤᱠᱤᱱ ᱫᱚ ᱱᱚᱣᱟ ᱢᱚᱧᱪᱚᱯᱩᱨᱤ ᱛᱮᱠᱤᱱ ᱩᱯᱮᱞ ᱞᱮᱱᱟ᱾ ᱡᱚᱦᱟᱨ ᱜᱮ, ᱥᱟᱱᱛᱟᱲ ᱡᱟᱹᱛᱤ ᱣᱮᱵ ᱫᱩᱱᱤᱭᱟᱹ ᱛᱮ ᱥᱟᱱᱟᱢ ᱠᱚᱜᱮ ᱥᱟᱹᱜᱩᱱ ᱫᱟᱨᱟᱢ᱾ ᱟᱯᱟᱛ ᱧᱩᱛᱩᱢ ᱱᱚᱱᱫᱚᱞᱟᱞ ᱢᱩᱨᱢᱩ, ᱥᱤᱫᱚ ᱢᱮᱱᱛᱮ ᱦᱚᱸ ᱠᱚ ᱢᱮᱛᱟ ᱟᱹᱠᱤᱱᱟ, ᱟᱨ ᱮᱸᱜᱟᱛ ᱧᱩᱛᱩᱢ ᱫᱚ ᱥᱚᱞᱢᱟ ᱢᱩᱨᱢᱩ ᱛᱟᱦᱮᱸ ᱠᱟᱱᱟ᱾ ᱯᱚᱱᱰᱤᱛ ᱨᱚᱜᱷᱩᱱᱟᱛᱷ ᱢᱩᱨᱢᱩ ᱛᱟᱠᱚ ᱫᱚ ᱯᱩᱱ ᱵᱚᱭᱦᱟ ᱠᱚ ᱛᱟᱦᱮᱸ ᱠᱟᱱᱟ, ᱵᱟᱦᱟ, ᱥᱚᱱᱟ, ᱨᱚᱜᱷᱩᱱᱟᱛᱷ ᱟᱨ ᱫᱩᱵᱨᱟᱹᱡᱽ᱾ ᱟᱹᱛᱩ ᱫᱚ ᱰᱟᱦᱟᱨᱰᱤ ᱥᱮ ᱰᱟᱱᱰᱵᱳᱥ, ᱡᱮᱞᱟ ᱫᱚ ᱢᱚᱭᱩᱨᱵᱷᱚᱸᱡᱽ ᱟᱨ ᱯᱚᱱᱚᱛ ᱫᱚ ᱳᱰᱤᱥᱟ᱾ ᱱᱩᱠᱤᱱ ᱫᱚ ᱢᱟᱹᱱᱢᱤ ᱪᱤᱱ ᱛᱮᱠᱤᱱ ᱡᱟᱱᱟᱢ ᱞᱮᱱ ᱨᱮᱦᱚᱸ ᱵᱚᱸᱜᱟ ᱜᱮᱠᱤᱱ ᱛᱟᱦᱮᱸ ᱠᱟᱱᱟ᱾ ᱛᱮᱦᱮᱧ ᱫᱚ ᱩᱱᱠᱤᱱᱟᱜ ᱢᱤᱫ ᱵᱟᱨ ᱵᱚᱸᱜᱟ ᱫᱟᱲᱮ ᱵᱚᱱ ᱵᱟᱰᱟᱭᱟᱱ ᱜᱮ᱾ 1970 ᱥᱟᱞ, ᱯᱚᱥᱪᱤᱢ ᱵᱟᱝᱞᱟ ᱥᱮᱢᱞᱮᱫ ᱨᱮᱱᱟᱜ ᱥᱮᱨᱢᱟ ᱯᱩᱨᱟᱹᱣ ᱢᱤᱫᱩᱱ ᱨᱮ ᱜᱩᱨᱩ ᱜᱚᱢᱠᱮ ᱛᱤᱠᱤᱱ ᱠᱚ ᱱᱮᱣᱛᱟ ᱞᱮᱫ ᱠᱤᱱᱟ᱾ ᱥᱮᱱ ᱥᱩᱨᱩᱜ ᱚᱠᱛᱮ ᱫᱟᱨᱟᱢ ᱡᱚᱦᱚᱜ ᱢᱤᱫᱴᱟᱝ ᱦᱚᱲ ᱟᱪᱠᱟ ᱜᱮ ᱜᱩᱨᱩ ᱜᱚᱢᱠᱮ ᱛᱤᱠᱤᱱᱟᱜ ᱡᱟᱸᱜᱟ ᱨᱮ ᱦᱟᱹᱨᱩᱵ ᱞᱮᱱᱟ᱾ ᱮᱠᱟᱞ ᱵᱟᱭ ᱟᱲᱟᱜᱚᱜ ᱠᱟᱱ ᱛᱟᱦᱮᱸᱫ ᱟᱨ ᱦᱚᱲ ᱠᱚ ᱢᱮᱱ ᱠᱮᱫᱟ, "ᱠᱷᱮᱯᱟ ᱧᱚᱜ ᱜᱮᱭᱟᱭ, ᱚᱨ ᱪᱷᱟᱲᱟᱣ ᱮᱯᱮ" ᱢᱮᱱᱛᱮ᱾ ᱩᱱᱨᱮ ᱜᱩᱨᱩ ᱜᱚᱢᱠᱮ ᱢᱟᱱᱟ ᱞᱮᱫ ᱠᱚᱣᱟ ᱟᱨ ᱩᱱᱤ ᱦᱚᱲᱟᱜ ᱵᱚᱦᱚᱜ ᱨᱮ ᱪᱟᱯᱚ ᱠᱟᱛᱮᱫ ᱮ ᱠᱩᱞᱤ ᱞᱮᱫᱮᱭᱟ ᱩᱱᱤᱭᱟᱜ ᱫᱩᱠ ᱠᱟᱛᱷᱟ᱾ ᱩᱱᱨᱮ ᱩᱱᱤ ᱦᱚᱲᱮ ᱢᱮᱱ ᱞᱮᱫᱼᱟ, "ᱟᱢ ᱫᱚ ᱦᱚᱲ ᱫᱚᱢ ᱵᱟᱝ ᱠᱟᱱᱟ, ᱟᱢ ᱫᱚᱢ ᱵᱚᱸᱜᱟ ᱠᱟᱱᱟ᱾ ᱤᱧᱟᱜ ᱫᱩᱠ ᱤᱧ ᱞᱟᱹᱭᱟᱢ ᱠᱟᱱᱟ᱾ ᱤᱧᱤᱧ ᱠᱚᱝᱠᱟ ᱜᱮᱭᱟ᱾ ᱚᱲᱟᱜ ᱨᱮᱦᱚᱸ ᱞᱮ ᱨᱩᱣᱟᱹ ᱦᱟᱹᱥᱩᱜᱼᱟ, ᱠᱤᱥᱟᱹᱬ ᱦᱚᱲ ᱞᱮ ᱨᱮᱸᱜᱮᱡᱚᱜ ᱠᱟᱱᱟ, ᱦᱚᱲ ᱠᱚᱦᱚᱸ ᱟᱞᱮ ᱥᱟᱶ ᱵᱟᱝ ᱠᱚ ᱜᱟᱛᱮᱜᱼᱟ, ᱵᱟᱝ ᱠᱚ ᱜᱚᱲᱚ ᱟᱞᱮᱭᱟ᱾ ᱟᱢ ᱫᱚᱢ ᱵᱚᱸᱜᱟ ᱠᱟᱱᱟ, ᱟᱞᱮᱭᱟᱜ ᱱᱚᱣᱟ ᱫᱩᱠ ᱫᱚ ᱪᱟᱵᱟ ᱠᱟᱛᱟᱞᱮᱢ" ᱢᱮᱱᱛᱮ᱾ ᱜᱩᱨᱩ ᱜᱚᱢᱠᱮ ᱛᱤᱠᱤᱱ ᱠᱤᱱ ᱢᱮᱱ ᱞᱮᱫᱼᱟ, "ᱟᱯᱮᱭᱟᱜ ᱥᱟᱱᱟᱢ ᱫᱩᱠ ᱜᱮ ᱪᱟᱵᱟᱜᱼᱟ᱾ ᱤᱧ ᱢᱤᱫᱴᱟᱝ ᱨᱟᱱᱤᱧ ᱮᱢᱟᱢ ᱠᱟᱱᱟ, ᱚᱱᱟ ᱨᱟᱱ ᱟᱯᱮ ᱚᱲᱟᱜ ᱨᱮ ᱡᱷᱚᱛᱚ ᱦᱚᱲ ᱠᱟᱹᱴᱤᱡ ᱠᱟᱹᱴᱤᱡ ᱦᱟᱹᱴᱤᱧ ᱠᱟᱛᱮ ᱡᱚᱢ ᱯᱮ, ᱤᱱᱟᱹ ᱠᱷᱟᱱ ᱜᱮᱯᱮ ᱵᱷᱟᱜᱮᱜᱼᱟ᱾" ᱤᱱᱠᱟᱹ ᱢᱮᱱ ᱠᱟᱛᱮ ᱟᱹᱠᱤᱱ ᱥᱟᱶ ᱪᱟᱞᱟᱣ ᱞᱮᱱ ᱦᱚᱲ ᱠᱚᱠᱤᱱ ᱢᱮᱛᱟᱫ ᱠᱚᱣᱟ, "ᱫᱮᱱ ᱚᱱᱟ ᱵᱮᱜᱽ ᱨᱮ ᱢᱮᱱᱟᱜ ᱨᱟᱱ ᱩᱰᱩᱠ ᱠᱟᱜ ᱯᱮ" ᱢᱮᱱᱛᱮ᱾ ᱚᱱᱮ ᱦᱤᱡᱩᱜ ᱦᱚᱨ ᱨᱮ ᱫᱟᱜ ᱟᱹᱞᱩ ᱠᱤᱱ ᱦᱟᱛᱟᱣ ᱛᱚᱨᱟ ᱞᱮᱫ, ᱚᱱᱟᱜᱮ ᱵᱟᱨᱭᱟ ᱜᱟᱱ ᱠᱤᱱ ᱮᱢᱟ ᱫᱮᱭᱟ ᱟᱨ ᱠᱤᱱ ᱢᱮᱛᱟ ᱫᱮᱭᱟ, "ᱱᱚᱣᱟ ᱨᱟᱱ ᱤᱫᱤ ᱠᱟᱛᱮ ᱡᱷᱚᱛᱚ ᱦᱚᱲ ᱡᱚᱢ ᱯᱮ, ᱵᱮᱥᱚᱜ ᱟᱯᱮ᱾" ᱟᱫᱚ ᱩᱱᱤ ᱦᱚᱲ ᱦᱚᱸ ᱚᱱᱟ ᱨᱟᱱ ᱜᱮ ᱦᱟᱛᱟᱣ ᱠᱟᱛᱮ ᱮ ᱥᱮᱱ ᱮᱱᱟ᱾ ᱚᱱᱠᱟᱜᱮ ᱟᱨᱦᱚᱸ ᱠᱤᱪᱷᱩ ᱵᱚᱪᱷᱚᱨ ᱯᱚᱨᱮ ᱥᱟᱞ ᱫᱚ ᱛᱟᱦᱮᱸ ᱠᱟᱱᱟ 1977᱾ ᱩᱱ ᱫᱚ ᱡᱷᱟᱲᱜᱨᱟᱢ ᱨᱮ ᱵᱷᱟᱨᱚᱛ ᱡᱟᱠᱟᱛ ᱨᱮᱱᱟᱜ ᱥᱟᱱᱛᱟᱲ ᱢᱚᱦᱚᱞ ᱨᱮᱱᱟᱜ ᱢᱤᱫᱩᱱ ᱛᱟᱦᱮᱸ ᱠᱟᱱᱟ᱾ ᱚᱱᱠᱟ ᱜᱮ ᱢᱤᱫᱴᱟᱝ ᱦᱚᱲ ᱜᱩᱨᱩ ᱜᱚᱢᱠᱮ ᱴᱷᱮᱱ ᱮ ᱜᱚᱰ ᱮᱱᱛᱮ ᱢᱮᱱ ᱠᱮᱜᱼᱟᱭ, "ᱟᱹᱰᱤ ᱫᱤᱱ ᱞᱟᱦᱟᱨᱮ ᱟᱢ ᱴᱷᱮᱱ ᱜᱮ ᱤᱧ ᱟᱞᱮᱭᱟᱜ ᱨᱳᱜᱽ ᱟᱡᱟᱨ ᱟᱨ ᱫᱩᱠ ᱠᱚ ᱪᱟᱵᱟᱜ ᱞᱟᱹᱜᱤᱫ ᱛᱮ ᱱᱚᱝᱠᱟ ᱜᱤᱧ ᱜᱚᱰ ᱞᱮᱱᱟ᱾ ᱨᱟᱱ ᱮᱢ ᱠᱟᱛᱮ ᱛᱷᱩᱢ ᱟᱹᱫᱤᱧ ᱛᱟᱦᱮᱸᱫ ᱮᱢ᱾ ᱚᱱᱟ ᱛᱟᱭᱱᱚᱢ ᱠᱷᱚᱱ ᱱᱮᱛᱟᱨ ᱫᱚ ᱟᱞᱮᱭᱟᱜ ᱨᱳᱜᱽ ᱟᱡᱟᱨ, ᱨᱮᱸᱜᱮᱡ ᱫᱚᱥᱟ ᱥᱟᱱᱟᱢᱟᱜ ᱫᱩᱠ ᱜᱮ ᱪᱟᱵᱟ ᱟᱠᱟᱱᱟ ᱟᱨ ᱵᱮᱥ ᱜᱮ ᱢᱮᱱᱟᱜ ᱞᱮᱭᱟ᱾" ᱟᱫᱚ ᱤᱱᱠᱟᱹ ᱠᱟᱛᱮ ᱮ ᱢᱮᱛᱟ ᱫᱮᱭᱟ, "ᱟᱢ ᱟᱞᱮ ᱞᱟᱹᱜᱤᱫ ᱪᱮᱫ ᱮᱢ ᱜᱚᱜ ᱵᱷᱟᱹᱨᱭᱟᱹ ᱞᱮᱫᱟ ᱞᱟᱹᱭ ᱢᱮ, ᱤᱧ ᱚᱱᱟᱜᱤᱧ ᱮᱢᱟᱣᱟᱢᱟ᱾" ᱥᱟᱶᱨᱮ ᱛᱟᱦᱮᱸ ᱠᱟᱱ ᱦᱚᱲ ᱠᱚ ᱜᱩᱨᱩ ᱜᱚᱢᱠᱮ ᱛᱟᱹᱠᱤᱱᱟᱜ ᱱᱚᱝᱠᱟᱱ ᱫᱟᱲᱮ ᱟᱸᱜᱚᱪ ᱧᱟᱢ ᱠᱟᱛᱮ ᱟᱨᱦᱚᱸ ᱱᱟᱣᱟ ᱠᱟᱨ ᱛᱮᱠᱚ ᱴᱷᱟᱹᱣᱠᱟᱹ ᱞᱮᱫ ᱠᱤᱱᱟ᱾ ᱵᱤᱡᱮᱛᱟᱲᱟ ᱨᱮᱱᱟᱜ ᱫᱚᱥᱟᱨ ᱵᱩᱨᱩ ᱨᱮᱫᱚ ᱯᱟᱹᱦᱤᱞ ᱠᱷᱚᱱᱟᱜ ᱜᱮ ᱵᱚᱸᱜᱟ ᱫᱟᱲᱮ ᱛᱟᱦᱮᱸ ᱠᱟᱱᱟ᱾ ᱜᱩᱨᱩ ᱜᱚᱢᱠᱮ ᱛᱤᱠᱤᱱ ᱦᱚᱸ ᱯᱟᱹᱦᱤᱞ ᱱᱚᱣᱟ ᱵᱩᱨᱩ ᱠᱚᱨᱮ ᱜᱮ ᱟᱹᱰᱤ ᱜᱟᱱ ᱥᱚᱢᱚᱭ ᱠᱤᱱ ᱠᱟᱴᱟᱣ ᱞᱮᱫ ᱛᱟᱦᱮᱸᱫ᱾ ᱵᱚᱸᱜᱟᱭᱮᱱ ᱛᱟᱭᱱᱚᱢ ᱦᱚᱸ ᱟᱹᱠᱤᱱᱟᱜ ᱠᱩᱥᱤ ᱛᱮᱜᱮ ᱱᱚᱰᱮ ᱜᱮᱠᱤᱱ ᱛᱷᱟᱱ ᱮᱱᱟ᱾ ᱜᱷᱚᱴᱚᱱ ᱫᱚ ᱱᱚᱝᱠᱟ ᱦᱩᱭ ᱞᱮᱱᱟ᱾ ᱜᱩᱨᱩ ᱜᱚᱢᱠᱮ ᱛᱤᱠᱤᱱᱤᱡ ᱪᱮᱞᱟ ᱨᱟᱢᱪᱚᱸᱫᱽᱨᱚ ᱵᱟᱥᱠᱮ ᱛᱤᱠᱤᱱ ᱜᱮ ᱵᱮᱢᱟᱨ ᱨᱮᱠᱤᱱ ᱯᱟᱲᱟᱣ ᱞᱮᱱᱟ᱾ ᱠᱚᱝᱠᱟ ᱞᱮᱠᱟᱭᱮᱱᱟ ᱠᱤᱱ᱾ ᱩᱱᱨᱮ ᱟᱨ ᱦᱚᱲ ᱠᱚ ᱜᱩᱡᱩᱜ ᱞᱮᱠᱟ ᱠᱚ ᱧᱮᱞ ᱞᱮᱫ ᱠᱤᱱᱟ᱾ ᱟᱹᱰᱤ ᱵᱷᱟᱵᱽᱱᱟ ᱨᱮᱠᱚ ᱯᱟᱲᱟᱣ ᱞᱮᱱᱟ, ᱪᱮᱫ ᱠᱚ ᱪᱤᱠᱟᱹᱭᱟ, ᱪᱮᱫ ᱫᱚ ᱵᱟᱝ᱾ ᱟᱫᱚ ᱠᱚᱝᱠᱟ ᱡᱚᱦᱚᱜ ᱜᱮ ᱪᱮᱛᱟ ᱠᱤᱱ ᱢᱮᱱ ᱞᱮᱫᱼᱟ, "ᱤᱧ ᱵᱟᱧᱪᱟᱣ ᱥᱟᱱᱟᱭᱮᱫ ᱯᱮ ᱠᱷᱟᱱ ᱟᱹᱰᱤ ᱢᱟᱨᱟᱝ ᱠᱟᱹᱢᱤ ᱛᱮ ᱦᱩᱭ ᱟᱯᱮᱭᱟ᱾" ᱫᱟᱨᱟᱭ ᱠᱟᱱ ᱜᱩᱨᱩ ᱜᱚᱢᱠᱮ ᱛᱤᱠᱤᱱᱟᱜ ᱡᱟᱱᱟᱢ ᱢᱟᱦᱟ ᱦᱤᱞᱳᱜ 7:10 ᱵᱟᱡᱟᱜ ᱠᱷᱚᱱ 12:10 ᱴᱟᱲᱟᱝ ᱨᱮ ᱜᱩᱨᱩ ᱜᱚᱢᱠᱮ ᱛᱤᱠᱤᱱᱟᱜ ᱵᱚᱸᱜᱟ ᱫᱟᱲᱮ ᱟᱨᱦᱚᱸ ᱱᱚᱣᱟ ᱵᱚᱥᱢᱚᱛᱟ ᱨᱮ ᱨᱩᱣᱟᱹᱲ ᱦᱤᱡᱩᱜᱼᱟ᱾ ᱚᱱᱟ ᱫᱟᱲᱮ ᱯᱮ ᱥᱟᱵ ᱫᱚᱦᱚ ᱞᱮᱠᱷᱟᱱ ᱤᱧ ᱯᱮ ᱵᱟᱧᱪᱟᱣ ᱫᱟᱲᱮᱭᱟᱹᱧᱟ, ᱟᱨ ᱵᱟᱝᱠᱷᱟᱱ ᱫᱚ ᱚᱦᱚ ᱯᱮ ᱵᱟᱧᱪᱟᱣ ᱠᱤᱧᱟ᱾ ᱟᱫᱚ ᱤᱱᱟᱹ ᱦᱤᱞᱳᱜ ᱜᱩᱨᱩ ᱜᱚᱢᱠᱮ ᱛᱤᱠᱤᱱᱟᱜ ᱫᱚᱦᱚ ᱴᱷᱟᱶ ᱠᱷᱚᱱ ᱚᱱᱟ ᱚᱠᱛᱚ ᱨᱮ ᱫᱷᱤᱨᱤ ᱟᱹᱜᱩ ᱠᱟᱛᱮ ᱱᱚᱣᱟ ᱵᱩᱨᱩ ᱨᱮ ᱛᱷᱟᱯᱚᱱ ᱞᱮᱠᱷᱟᱱ ᱜᱮ ᱚᱱᱟ ᱫᱟᱲᱮ ᱫᱚ ᱛᱟᱦᱮᱱᱟ᱾ ᱟᱫᱚ ᱚᱠᱟ ᱞᱮᱠᱟ ᱨᱮᱪᱚ ᱠᱤᱱ ᱞᱟᱹᱭ ᱞᱮᱫᱟ, ᱚᱱᱟ ᱫᱚ ᱟᱹᱠᱤᱱ ᱦᱚᱸ ᱵᱟᱝᱠᱤᱱ ᱵᱟᱰᱟᱭ ᱛᱟᱦᱮᱸᱫ᱾ ᱡᱷᱚᱛᱚ ᱦᱚᱲ ᱠᱚ ᱯᱟᱹᱛᱭᱟᱹᱣ ᱞᱮᱱᱟ ᱟᱨ ᱚᱱᱠᱟ ᱜᱮᱠᱚ ᱠᱟᱹᱢᱤ ᱞᱮᱫᱼᱟ᱾ ᱟᱫᱚ ᱵᱟᱹᱭᱥᱟᱹᱠᱷ ᱠᱩᱱᱟᱹᱢᱤ ᱦᱤᱞᱳᱜ ᱟᱹᱰᱤ ᱵᱷᱟᱹᱨᱤ ᱵᱷᱚᱨᱚᱢ ᱟᱛᱮ ᱜᱩᱨᱩ ᱜᱚᱢᱠᱮ ᱵᱟᱭ ᱴᱷᱟᱶ ᱠᱷᱚᱱ ᱢᱤᱫᱴᱟᱝ ᱫᱷᱤᱨᱤ ᱟᱹᱜᱩ ᱠᱟᱛᱮ ᱫᱩᱥᱨᱟᱹ ᱵᱩᱨᱩ ᱪᱚᱴ ᱨᱮᱠᱚ ᱛᱷᱟᱯᱚᱱ ᱦᱩᱭ ᱞᱮᱫᱼᱟ᱾ ᱡᱚᱛᱚᱢ ᱦᱚᱲ ᱫᱚ ᱪᱚᱴ ᱵᱟᱝ ᱠᱚ ᱫᱮᱡ ᱫᱟᱲᱮᱭᱟᱜᱼᱟ, ᱚᱱᱟᱛᱮ ᱠᱩᱯᱩᱞᱤᱭᱟᱱ ᱛᱟᱦᱮᱸᱫ ᱠᱚ᱾ ᱡᱟᱦᱟᱸᱭ ᱵᱟᱝ ᱠᱚ ᱨᱟᱠᱟᱵ ᱫᱟᱲᱮᱭᱟᱜ ᱠᱷᱟᱱ ᱚᱠᱟ ᱞᱮᱠᱟ ᱨᱮᱠᱚ ᱥᱮᱵᱟ ᱢᱮᱭᱟ ᱢᱮᱱᱛᱮ᱾ ᱩᱱ ᱨᱮᱠᱤᱱ ᱢᱮᱱ ᱞᱮᱫᱼᱟ, ᱵᱟᱝᱢᱟ ᱞᱟᱛᱟᱨ ᱨᱮᱦᱚᱸ ᱟᱯᱮ ᱠᱩᱥᱤ ᱡᱟᱦᱟᱸ ᱴᱷᱮᱱ ᱜᱮ ᱛᱷᱟᱱ ᱯᱮ, ᱚᱸᱰᱮ ᱦᱚᱸ ᱤᱱᱟᱹ ᱫᱟᱲᱮ ᱜᱮᱯᱮ ᱧᱟᱢᱟ ᱢᱮᱱᱛᱮ᱾ ᱟᱫᱚ ᱩᱱ ᱠᱷᱚᱱᱟᱜ ᱜᱮ ᱮᱢᱦᱟ ᱯᱤᱪᱩ ᱥᱤᱸᱜᱮ ᱢᱟᱦᱟ ᱨᱮᱜᱮ ᱵᱚᱸᱜᱟ ᱵᱩᱨᱩ ᱫᱚ ᱦᱩᱭᱩᱜ ᱠᱟᱱᱟ᱾ ᱱᱚᱰᱮ ᱥᱟᱺᱜᱤᱧ ᱥᱟᱺᱜᱤᱧ ᱠᱷᱚᱱ ᱦᱚᱲ ᱦᱮᱡ ᱠᱟᱛᱮ ᱠᱚ ᱛᱟᱵᱮᱨᱚᱜ ᱠᱟᱱᱟ ᱟᱨ ᱟᱠᱚᱣᱟᱜ ᱠᱩᱥᱤᱛᱮ ᱜᱩᱨᱩ ᱜᱚᱢᱠᱮ ᱠᱚ ᱥᱮᱵᱟ ᱦᱚᱴᱚ ᱠᱟᱭ ᱠᱟᱱᱟ᱾ ᱯᱚᱱᱰᱤᱛ ᱨᱚᱜᱷᱩᱱᱟᱛᱷ ᱢᱩᱨᱢᱩ ᱛᱤᱠᱤᱱᱤᱡ ᱥᱟᱡᱩᱭᱤᱡ ᱦᱚᱯᱚᱱᱟᱜ ᱢᱚᱪᱟ ᱠᱷᱚᱱᱟᱜ ᱜᱮ ᱟᱸᱡᱚᱢ ᱟᱠᱟᱱᱟ, ᱵᱟᱝᱢᱟ ᱢᱤᱫ ᱡᱟᱹᱯᱩᱫ ᱫᱤᱱ ᱨᱮᱱᱟᱜ ᱠᱟᱛᱷᱟ, ᱟᱹᱰᱤ ᱮ ᱡᱟᱹᱲᱤᱭᱮᱜᱼᱟ᱾ ᱜᱩᱨᱩ ᱜᱚᱢᱠᱮ ᱛᱤᱠᱤᱱ ᱫᱚ ᱪᱟᱛᱚᱢ ᱠᱟᱛᱮ ᱟᱦᱟᱨ ᱥᱮᱫ ᱠᱤᱱ ᱥᱮᱱ ᱮᱱᱟ, ᱪᱮᱫᱟᱜ ᱥᱮ ᱫᱟᱜ ᱟᱹᱛᱩ ᱟᱬᱜᱚ ᱠᱟᱛᱮ ᱟᱦᱟᱨ ᱥᱟᱨᱮᱲᱚᱜᱼᱟ ᱟᱨ ᱚᱱᱟᱛᱮ ᱵᱟᱸᱫᱽ ᱨᱟᱹᱯᱩᱫ ᱞᱮᱱᱠᱷᱟᱱ ᱱᱟᱦᱟᱜ ᱦᱟᱹᱠᱩ ᱠᱚ ᱧᱤᱨᱟ᱾ ᱚᱱᱟᱛᱮ ᱮᱥᱠᱟᱨ ᱜᱮ ᱞᱚᱜᱚᱱ ᱧᱚᱜ ᱠᱤᱱ ᱥᱮᱱ ᱮᱱᱟ᱾ ᱜᱩᱨᱩ ᱟᱭᱳ ᱦᱚᱸ ᱥᱟᱡᱩᱭᱤᱡ ᱦᱚᱯᱚᱱ ᱛᱮᱫ ᱮ ᱢᱮᱛᱟ ᱫᱮᱭᱟ, "ᱮ ᱵᱟᱹᱵᱩ, ᱟᱢ ᱵᱟᱵᱟ ᱮᱥᱠᱟᱨ ᱜᱮᱭ ᱥᱮᱱ ᱮᱱᱟ ᱟᱦᱟᱨ ᱥᱮᱫ᱾ ᱪᱤᱠᱟᱹ ᱵᱟᱲᱟᱭᱟᱭ ᱟᱡ ᱢᱚᱛᱚ ᱫᱚ? ᱡᱷᱚᱛᱚ ᱦᱟᱹᱠᱩ ᱠᱚ ᱧᱤᱨ ᱪᱟᱵᱟᱜᱼᱟ ᱱᱟᱦᱟᱜ᱾ ᱫᱩ ᱥᱮᱱᱚᱜ ᱯᱮ, ᱜᱚᱲᱚᱣᱟᱭ ᱯᱮ᱾" ᱟᱫᱚ ᱥᱟᱡᱩᱭᱤᱡ ᱦᱚᱯᱚᱱ ᱛᱮᱫ ᱛᱤᱠᱤᱱ ᱟᱨ ᱟᱠᱚᱭᱤᱡ ᱜᱩᱛᱤ ᱵᱮᱜᱟᱭ ᱪᱟᱛᱚᱢ ᱥᱟᱵ ᱠᱟᱛᱮ ᱠᱤᱱ ᱯᱟᱸᱡᱟ ᱠᱟᱫᱮᱭᱟ᱾ ᱩᱱᱠᱤᱱ ᱛᱟᱭᱱᱚᱢ ᱨᱮ ᱟᱨᱦᱚᱸ ᱢᱤᱫᱴᱟᱝ ᱜᱩᱛᱤ ᱫᱚ ᱟᱹᱠᱤᱱᱮ ᱯᱟᱸᱡᱟ ᱤᱫᱤ ᱠᱮᱫ ᱠᱤᱱᱟ᱾ ᱚᱱᱟ ᱟᱦᱟᱨ ᱟᱲᱮ ᱨᱮ ᱜᱩᱨᱩ ᱜᱚᱢᱠᱮ ᱛᱤᱠᱤᱱ ᱵᱟᱭ ᱴᱷᱟᱶ ᱴᱷᱮᱱ ᱢᱤᱫ ᱵᱟᱹᱨᱩ ᱫᱟᱨᱮ ᱢᱮᱱᱟᱜᱼᱟ᱾ ᱚᱸᱰᱮ ᱫᱚ ᱢᱟᱲᱟᱝ ᱠᱷᱚᱱᱟᱜ ᱜᱮ ᱜᱷᱟᱴ ᱛᱟᱦᱮᱸ ᱠᱟᱱᱟ᱾ ᱚᱱᱟ ᱫᱚ ᱵᱟᱹᱨᱩ ᱜᱷᱟᱴ ᱠᱚ ᱢᱮᱛᱟᱜᱼᱟ᱾ ᱛᱟᱲᱟᱢ ᱛᱮ ᱴᱷᱤᱠ ᱵᱟᱹᱨᱩ ᱜᱷᱟᱴ ᱠᱤᱱ ᱥᱮᱱ ᱥᱩᱨ ᱥᱮᱴᱮᱨ ᱠᱟᱱᱟ᱾ ᱞᱟᱦᱟ ᱟᱠᱟᱱ ᱛᱟᱦᱮᱸᱫ ᱜᱩᱛᱤ ᱵᱮᱜᱟᱭ ᱫᱚ ᱜᱩᱨᱩ ᱜᱚᱢᱠᱮᱭᱤᱡ ᱦᱚᱯᱚᱱ ᱛᱮᱫ ᱮ ᱴᱷᱮᱞᱟᱣ ᱫᱟᱨᱟᱢ ᱜᱚᱫ ᱠᱮᱫᱮᱭᱟ ᱟᱨᱮ ᱢᱮᱛᱟ ᱫᱮᱭᱟ, "ᱦᱟᱯᱮ ᱟᱞᱚ ᱟᱛᱟᱢᱟ, ᱟᱢ ᱵᱟᱵᱟ ᱫᱟᱜ ᱨᱮᱭ ᱵᱚᱞᱚ ᱟᱠᱟᱱᱟ᱾" ᱟᱫᱚ ᱠᱤᱱ ᱛᱤᱸᱜᱩ ᱜᱚᱫ ᱮᱱᱟ ᱟᱨ ᱟᱪᱠᱟ ᱦᱚᱸᱠᱤᱱ ᱟᱪᱠᱟ ᱜᱚᱫ ᱮᱱᱟ᱾ ᱜᱩᱨᱩ ᱜᱚᱢᱠᱮ ᱦᱚᱯᱚᱱ ᱛᱮᱫ ᱫᱚ ᱵᱷᱟᱹᱵᱤᱛᱚᱜ ᱠᱟᱱ ᱛᱟᱦᱮᱸᱫ ᱮ, ᱪᱮᱫᱟᱜ ᱟᱡ ᱵᱟᱵᱟ ᱫᱚ ᱫᱟᱜ ᱨᱮᱭ ᱵᱚᱞᱚᱱᱟ? ᱟᱫᱚ ᱡᱷᱟᱹᱞ ᱧᱚᱜ ᱦᱟᱱᱟ ᱟᱲᱮ ᱥᱟᱦᱟ ᱥᱮᱫ ᱠᱤᱱ ᱠᱚᱭᱚᱜ ᱟᱠᱟᱫᱟ᱾ ᱚᱠᱟ ᱥᱮᱫ ᱮᱱᱟᱭ ᱵᱟᱝ ᱠᱤᱱ ᱫᱤᱥᱟᱹ ᱞᱮᱫᱮᱭᱟ᱾ ᱠᱤᱪᱷᱩ ᱜᱷᱟᱹᱲᱤᱡ ᱛᱟᱭᱱᱚᱢ ᱠᱤᱱ ᱧᱮᱞᱮᱭᱟ, ᱚᱠᱚᱭ ᱩᱱᱤ ᱫᱚ? ᱵᱟᱭ ᱴᱷᱟᱹᱣᱠᱟᱹᱜ ᱠᱟᱱᱟ᱾ ᱛᱟᱞᱟ ᱟᱦᱟᱨ ᱨᱮ ᱨᱟᱠᱟᱵ ᱟᱠᱟᱱᱟ᱾ ᱯᱩᱸᱰ ᱜᱮᱭ ᱧᱮᱞᱚᱜ ᱠᱟᱱᱟ᱾ ᱫᱟᱜ ᱪᱮᱛᱟᱱ ᱛᱮ ᱱᱚᱛᱮ ᱜᱷᱟᱴ ᱥᱮᱫ ᱮ ᱦᱤᱡᱩᱜ ᱠᱟᱱᱟ᱾ ᱡᱟᱸᱜᱟ ᱦᱚᱸ ᱵᱟᱝ ᱩᱱᱩᱢᱚᱜ ᱠᱟᱱ ᱛᱟᱭᱟ᱾ ᱟᱫᱚ ᱜᱷᱟᱴ ᱨᱮ ᱥᱮᱴᱮᱨ ᱠᱟᱛᱮ ᱫᱟᱜ ᱮ ᱛᱤᱨᱯᱤᱭᱟᱱᱟ᱾ ᱩᱱ ᱮᱱᱟᱝ ᱠᱤᱱ ᱴᱷᱟᱹᱣᱠᱟᱹ ᱠᱮᱫᱮᱭᱟ, ᱵᱟᱝᱢᱟ ᱩᱱᱤ ᱫᱚ ᱜᱩᱨᱩ ᱜᱚᱢᱠᱮ ᱜᱮ ᱠᱟᱱᱟᱭ ᱢᱮᱱᱛᱮ᱾ ᱟᱫᱚ ᱟᱹᱠᱤᱱ ᱥᱩᱨ ᱦᱮᱡ ᱠᱟᱛᱮ ᱮ ᱢᱮᱛᱟ ᱠᱤᱱ ᱠᱟᱱᱟ, "ᱠᱟᱹᱢᱤ ᱫᱚ ᱦᱩᱭ ᱟᱠᱟᱱᱟ, ᱟᱫᱚ ᱡᱟᱦᱟᱸ ᱛᱤᱱᱟᱹᱜ ᱫᱟᱜ ᱞᱤᱸᱜᱤ ᱟᱬᱜᱚᱱ ᱨᱮᱦᱚᱸ ᱟᱫᱚ ᱟᱦᱟᱨ ᱠᱷᱚᱱ ᱦᱟᱹᱠᱩ ᱵᱟᱝ ᱠᱚ ᱧᱤᱨᱟ᱾ ᱤᱱᱟᱹ ᱯᱚᱨᱮ ᱥᱟᱹᱨᱤ ᱜᱮᱠᱤᱱ ᱧᱮᱞ ᱠᱮᱜᱼᱟ, ᱟᱦᱟᱨ ᱨᱮ ᱩᱱᱟᱹᱜ ᱫᱟᱜ ᱞᱤᱸᱡᱤ ᱟᱬᱜᱚᱭᱮᱱ ᱨᱮᱦᱚᱸ ᱫᱟᱜ ᱫᱚ ᱵᱟᱝ ᱥᱟᱨᱮᱲ ᱞᱮᱱᱟ ᱟᱨ ᱵᱟᱸᱫᱷ ᱦᱚᱸ ᱵᱟᱝ ᱨᱟᱹᱯᱩᱫ ᱞᱮᱱᱟ᱾ ᱵᱤᱪᱠᱚᱢ ᱟᱦᱟᱨ ᱨᱮᱱᱟᱜ ᱫᱟᱜ ᱫᱚ ᱞᱟᱦᱟ ᱠᱷᱚᱱᱟᱜ ᱦᱚᱸ ᱟᱨᱦᱚᱸ ᱠᱚᱢ ᱧᱚᱜ ᱜᱮᱠᱤᱱ ᱧᱮᱞ ᱠᱮᱜᱼᱟ᱾ ᱢᱟ ᱮᱱᱠᱷᱟᱱ ᱱᱟᱯᱟᱭ ᱛᱟᱦᱮᱱ ᱛᱟᱵᱚᱱ ᱯᱮ ᱟᱨ ᱥᱟᱱᱛᱟᱲ ᱡᱟᱹᱛᱤ ᱯᱟᱦᱴᱟ ᱠᱷᱚᱱ ᱡᱚᱦᱟᱨ᱾